ᱦᱳᱭ, ᱦᱮᱞᱳ ᱯᱩᱭᱞᱩ ᱨᱮ ᱥᱟᱱᱟᱢ ᱠᱚ ᱡᱚᱦᱟᱨ, ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱷᱤᱰᱤᱭᱳ ᱫᱚ ᱦᱩᱭᱩᱜ ᱠᱟᱱᱟ, ᱟᱞᱮ ᱫᱚ ᱱᱟᱦᱟᱜ ᱯᱩᱨᱟᱹ ᱱᱟᱦᱟᱜ ᱚᱯᱮᱨᱟ ᱠᱮᱢᱯ ᱨᱮ ᱯᱩᱨᱟᱹ ᱡᱳᱨᱥᱳᱨ ᱰᱮᱱᱥ ᱨᱤᱦᱟᱨᱥᱮᱞ ᱪᱟᱹᱞᱩ ᱠᱟᱱᱟ, ᱚᱱᱟ ᱦᱚᱸ ᱫᱮᱵᱮᱱ ᱥᱟᱨ ᱛᱤᱠᱤᱱ ᱥᱟᱶ᱾ ᱫᱮᱵᱮᱱ ᱥᱟᱨ ᱛᱤᱠᱤᱱ ᱫᱚ ᱱᱟᱦᱟᱜ ᱟᱹᱰᱤ ᱡᱳᱨ ᱰᱮᱱᱥ ᱠᱚᱢᱯᱳᱡᱽ ᱠᱤᱱ ᱪᱟᱹᱞᱩ ᱟᱠᱟᱫ ᱛᱟᱵᱚᱱᱟ᱾ ᱤᱧ ᱟᱸᱡᱚᱢ ᱞᱮᱫ ᱛᱟᱦᱮᱸᱫ ᱟᱹᱰᱤ ᱵᱷᱟᱹᱜᱤ ᱠᱤᱱ ᱠᱳᱨᱤᱭᱳᱜᱨᱟᱯᱷᱤᱭᱟ ᱟᱨ ᱰᱮᱱᱥ ᱠᱚᱦᱚᱸ ᱵᱷᱟᱹᱜᱤ ᱵᱷᱟᱹᱜᱤ ᱵᱤᱴ ᱠᱚᱠᱤᱱ ᱞᱟᱹᱭᱟ, ᱵᱷᱟᱹᱜᱤ ᱵᱷᱟᱹᱜᱤ ᱢᱟᱱᱮ ᱰᱮᱱᱥ ᱠᱚᱠᱤᱱ ᱥᱮᱬᱟ ᱟᱠᱚᱣᱟ᱾ ᱛᱚ ᱚᱱᱟ ᱰᱮᱱᱥ ᱟᱹᱞᱤᱧᱟᱜ ᱢᱮᱫ ᱥᱟᱢᱟᱝ ᱨᱮ ᱛᱮᱦᱮᱧ ᱵᱷᱟᱹᱜᱤ ᱠᱤᱱ ᱫᱮᱠᱷᱟᱣ ᱟᱞᱮ ᱠᱟᱱᱟ᱾ ᱤᱧᱟᱹᱜ ᱢᱚᱱᱮ ᱫᱚ ᱯᱩᱨᱟᱹ ᱢᱟᱱᱟᱣ ᱩᱛᱟᱹᱨᱚᱜ ᱠᱟᱱᱟ᱾ ᱟᱹᱰᱤ ᱱᱟᱯᱟᱭ ᱱᱟᱯᱟᱭ ᱵᱤᱴ, ᱡᱟᱣ ᱠᱚᱫᱚ ᱟᱞᱮ ᱫᱚ ᱦᱟᱸᱜ ᱪᱟᱨ ᱠᱟᱣᱩᱱᱴᱤᱝ ᱠᱚᱨᱮ ᱵᱤᱴ ᱠᱚᱞᱮ ᱰᱮᱱᱥ ᱵᱟᱲᱟ ᱟᱠᱟᱫᱼᱟ, ᱟᱨ ᱫᱮᱵᱮᱱ ᱥᱟᱨ ᱛᱟᱹᱠᱤᱱ ᱫᱚ ᱱᱤᱛᱚᱜ ᱫᱚ ᱫᱩᱭ ᱠᱟᱣᱩᱱᱴᱤᱝ ᱦᱚᱸᱠᱤᱱ ᱮᱢᱮᱜᱼᱟ᱾ ᱢᱟᱱᱮ ᱱᱩᱱᱟᱹᱝ ᱪᱮᱦᱨᱟ ᱪᱮᱦᱨᱟ ᱵᱤᱴ, ᱢᱟᱱᱮ ᱟᱹᱰᱤ, ᱢᱟᱱᱮ ᱞᱟᱹᱭ ᱛᱮᱦᱚᱸ ᱵᱟᱹᱞᱤᱧ ᱞᱟᱹᱭ ᱫᱟᱲᱮᱭᱟᱜᱼᱟ᱾ ᱚᱱᱟ ᱫᱚ ᱟᱯᱮ ᱰᱮᱱᱥ ᱯᱮ ᱧᱮᱞ ᱞᱮᱠᱷᱟᱱ ᱯᱮ ᱵᱟᱲᱟᱭ ᱫᱟᱲᱮᱭᱟᱜᱼᱟ᱾ ᱛᱚ ᱚᱱᱟ ᱠᱷᱟᱹᱛᱤᱨ ᱱᱟᱦᱟᱜ ᱟᱵᱚᱨᱮᱱ ᱱᱩᱠᱩ ᱠᱚᱲᱟ ᱠᱩᱲᱤ ᱠᱚ ᱯᱩᱨᱟᱹ ᱠᱚ ᱰᱮᱱᱥ ᱞᱟᱸᱜᱟ ᱪᱟᱵᱟ ᱠᱟᱛᱮ ᱠᱚ ᱠᱤᱪᱷᱤ ᱫᱚᱠᱚ ᱡᱤᱨᱟᱹᱣ ᱜᱚᱫᱚᱜ ᱠᱟᱱᱟ, ᱟᱨ ᱠᱤᱪᱷᱤ ᱫᱚ ᱰᱮᱱᱥ ᱦᱚᱸ ᱪᱟᱹᱞᱩᱜ ᱠᱟᱱᱟ᱾ ᱟᱪᱪᱷᱟ, ᱢᱟ ᱥᱟᱨ, ᱠᱤᱪᱷᱤ ᱞᱟᱹᱭ ᱧᱚᱜ ᱵᱤᱱ, ᱚᱠᱟ ᱞᱮᱠᱟ ᱰᱮᱱᱥ ᱤᱫᱤ ᱠᱟᱛᱮ ᱚᱠᱟ ᱞᱮᱠᱟ? ᱥᱟᱱᱟᱢ ᱠᱚ ᱡᱚᱦᱟᱨ᱾ ᱟᱫᱚ ᱨᱟᱢᱚ ᱵᱟᱹᱵᱩᱣᱟᱜ ᱪᱮᱱᱮᱞ ᱨᱮᱫᱚ ᱦᱟᱸᱜ ᱯᱷᱟᱥᱴ ᱴᱟᱭᱤᱢ ᱠᱟᱹᱱᱟᱹᱧ᱾ ᱦᱳᱭ᱾ ᱟᱫᱚ ᱱᱟᱦᱟᱜ ᱩᱫᱽᱜᱟᱹᱨ ᱪᱟᱵᱟ ᱜᱚᱫ ᱠᱟᱹᱱᱟᱹᱧ᱾ ᱟᱫᱚ ᱱᱤᱛᱚᱜ ᱫᱷᱟᱹᱵᱤᱡ ᱛᱮ ᱱᱟᱦᱟᱜ ᱚᱠᱚᱭ ᱠᱮᱢᱯ ᱦᱚᱸ ᱱᱟᱦᱟᱜ, ᱵᱟᱝ, ᱥᱚᱨᱤ, ᱚᱠᱚᱭ ᱡᱟᱛᱨᱟ ᱯᱟᱹᱴᱤ ᱦᱚᱸ ᱱᱟᱦᱟᱜ ᱟᱹᱣᱨᱤ ᱠᱚ ᱠᱮᱢᱯᱟ᱾ ᱦᱳᱭ, ᱦᱳᱭ᱾ ᱠᱮᱢᱯ ᱱᱟᱦᱟᱜ ᱟᱹᱣᱨᱤ ᱠᱚ ᱮᱛᱚᱦᱚᱵᱟ᱾ ᱛᱚ ᱟᱵᱚ SK creation ᱱᱟᱦᱟᱜ ᱚᱯᱮᱨᱟ ᱫᱚ ᱱᱟᱦᱟᱜ ᱠᱮᱢᱯ ᱮᱛᱚᱦᱚᱵ ᱟᱠᱟᱱᱟ᱾ ᱢᱮᱱᱫᱚ ᱱᱟᱦᱟᱜ ᱟᱵᱚ ᱰᱟᱱᱥᱟᱨᱥ ᱵᱚᱭᱦᱟ ᱢᱤᱥᱨᱟ ᱠᱚᱫᱚ ᱱᱟᱦᱟᱜ ᱚᱞᱨᱮᱰᱤ 10 ᱛᱟᱹᱨᱤᱠᱷ ᱠᱷᱚᱱ ᱢᱮᱱᱟᱜ ᱞᱮᱭᱟ᱾ ᱦᱳᱭ, ᱟᱫᱚ ᱱᱚᱣᱟ ᱠᱷᱟᱹᱛᱤᱨ 10 ᱛᱟᱹᱨᱤᱠᱷ ᱠᱷᱚᱱ ᱢᱮᱱᱟᱜ ᱞᱮᱭᱟ᱾ ᱟᱫᱚ ᱡᱮᱛᱠᱤ ᱜᱤᱫᱽᱨᱟᱹ ᱱᱚᱰᱮ ᱢᱮᱱᱟᱜ ᱠᱚᱣᱟ, ᱯᱨᱟᱭᱛᱚ 80% ᱜᱤᱫᱽᱨᱟᱹ ᱫᱚ ᱱᱟᱦᱟᱜ ᱠᱚ ᱦᱩᱭᱩᱜ ᱠᱟᱱᱟ ᱱᱟᱣᱟ ᱜᱤᱫᱽᱨᱟᱹ᱾ ᱟᱨ ᱱᱩᱠᱩ ᱨᱟᱢᱚ ᱵᱟᱹᱵᱩ ᱛᱟᱠᱚ, ᱨᱟᱢᱚ ᱵᱟᱹᱵᱩ, ᱢᱤᱥᱮᱥ, ᱟᱨ ᱚᱱᱠᱟᱜᱮ ᱦᱮᱡ ᱟᱠᱟᱱᱟ ᱠᱚ, ᱠᱤᱪᱷᱩ ᱢᱟᱨᱮ ᱜᱤᱫᱽᱨᱟᱹ ᱠᱚ ᱦᱮᱡ ᱟᱠᱟᱱᱟ, ᱮᱠᱥᱯᱮᱨᱤᱭᱮᱱᱥ ᱜᱤᱫᱽᱨᱟᱹ᱾ ᱟᱫᱚ ᱮᱠᱥᱯᱮᱨᱤᱭᱮᱱᱥ ᱜᱤᱫᱽᱨᱟᱹ ᱫᱚ ᱱᱟᱦᱟᱜ ᱠᱚ ᱠᱚᱢ ᱜᱮᱭᱟ᱾ ᱟᱫᱚ ᱱᱩᱠᱩ ᱨᱟᱢᱚ ᱵᱟᱹᱵᱩ ᱛᱟᱠᱚ ᱢᱟ ᱴᱷᱤᱠ ᱜᱮᱠᱚ ᱮᱱᱮᱡ ᱠᱟᱱᱟ, ᱟᱫᱚ ᱱᱟᱣᱟ ᱜᱤᱫᱽᱨᱟᱹ ᱪᱮᱛᱟᱱ ᱨᱮ ᱠᱟᱹᱴᱤᱡ ᱠᱟᱹᱢᱤ ᱦᱩᱭᱩᱜ ᱠᱟᱱᱟ᱾ ᱟᱫᱚ ᱚᱱᱟ ᱠᱷᱟᱹᱛᱤᱨ ᱟᱫᱚ 10 ᱛᱟᱹᱨᱤᱠᱷ ᱠᱷᱚᱱ, ᱢᱟᱱᱮ ᱮᱰᱵᱷᱟᱱᱥ ᱠᱷᱚᱱ ᱠᱟᱹᱢᱤ ᱞᱮᱠᱷᱟᱱ ᱫᱚ ᱠᱟᱹᱢᱤᱴᱟ ᱪᱤᱠᱚᱬᱚᱜᱼᱟ᱾ ᱪᱤᱠᱚᱬᱚᱜᱼᱟ, ᱦᱳᱭ᱾ ᱪᱮᱦᱨᱟᱜᱼᱟ᱾ ᱟᱫᱚ ᱡᱟᱦᱳ, ᱰᱟᱱᱥ ᱠᱚᱢᱯᱳᱡᱽ ᱢᱟ 10 ᱛᱟᱹᱨᱤᱠᱷ ᱠᱷᱚᱱ ᱦᱟᱸᱜ 10 ᱛᱟᱹᱨᱤᱠᱷ ᱠᱷᱚᱱ ᱢᱟ ᱱᱟᱦᱟᱜ ᱵᱟᱝᱟ, 12 ᱠᱚᱨᱮ ᱠᱷᱚᱱ ᱪᱟᱹᱞᱩ ᱠᱟᱱᱟ, 10 ᱛᱟᱹᱨᱤᱠᱷ ᱠᱷᱚᱱ ᱞᱮ ᱦᱮᱡ ᱡᱟᱣᱨᱟᱭᱮᱱᱟ᱾ ᱟᱫᱚ ᱱᱤᱛᱚᱜ ᱫᱷᱟᱹᱵᱤᱡ ᱛᱮ ᱱᱟᱦᱟᱜ ᱯᱮᱭᱟ ᱫᱚᱞᱮ ᱥᱮᱴ ᱦᱩᱭ ᱜᱚᱫ ᱠᱟᱜᱼᱟ᱾ ᱟᱫᱚ ᱯᱮᱭᱟ ᱡᱟᱦᱟᱱᱟᱜ ᱢᱮᱞᱳᱰᱤ ᱥᱚᱝ ᱯᱮᱭᱟ ᱫᱚ ᱱᱟᱦᱟᱜ ᱞᱮ ᱥᱮᱴ ᱦᱩᱭ ᱠᱟᱜᱼᱟ᱾ ᱟᱫᱚ ᱱᱟᱦᱟᱜ ᱡᱟᱦᱟᱸ ᱟᱵᱚ ᱱᱤᱛᱚᱜ ᱡᱟᱦᱟᱱᱟᱜ ᱴᱨᱮᱱᱰᱤᱝ ᱥᱚᱝ ᱚᱰᱚᱠᱚᱜ ᱠᱟᱱᱟ, ᱦᱮᱸ ᱪᱮ, ᱛᱮᱦᱮᱧ ᱜᱮ ᱢᱤᱫᱴᱟᱝ ᱠᱚ ᱟᱯᱞᱳᱰ ᱠᱟᱜᱼᱟ, ᱪᱮᱫ ᱥᱮᱨᱮᱧ ᱚᱱᱟ? ᱛᱮᱦᱮᱧ ᱢᱚᱱᱟ ᱰᱟᱨᱞᱤᱝ᱾ ᱢᱚᱱᱟ ᱰᱟᱨᱞᱤᱝ᱾ ᱟᱞᱵᱚᱢ ᱦᱮᱸ᱾ ᱦᱳᱭ, ᱢᱚᱱᱟ ᱰᱟᱨᱞᱤᱝ ᱟᱞᱵᱚᱢ, ᱡᱟᱦᱟᱱᱟᱜ ᱱᱤᱛᱚᱜ ᱚᱱᱟ ᱴᱨᱮᱱᱰ ᱨᱮ ᱪᱟᱞᱟᱜ ᱠᱟᱱᱟ, ᱦᱮᱸ ᱪᱮ, ᱱᱚᱜᱼᱚᱭ 3 ᱜᱷᱚᱱᱴᱟ ᱯᱩᱨᱵᱚ ᱨᱮᱠᱚ ᱟᱯᱞᱳᱰ ᱠᱟᱜᱼᱟ᱾ ᱛᱚ ᱚᱱᱟ ᱠᱚ ᱥᱮᱨᱮᱧ ᱞᱮ ᱪᱩᱡᱽ ᱠᱟᱜᱼᱟ, ᱡᱟᱦᱟᱱᱟᱜ ᱴᱨᱮᱱᱰᱤᱝ ᱥᱮᱨᱮᱧ ᱠᱚ ᱪᱩᱡᱽ ᱠᱟᱛᱮ, ᱟᱨ ᱡᱟᱦᱟᱸ ᱢᱟᱱᱮ ᱱᱤᱛᱚᱜᱟᱜ ᱡᱮᱱᱟᱨᱮᱥᱚᱱ ᱥᱴᱮᱯ, ᱥᱮᱫᱟᱭ ᱥᱴᱮᱯ ᱢᱟ ᱵᱟᱲᱟᱭ ᱟᱠᱟᱫ ᱜᱮᱭᱟᱵᱚᱱ᱾ ᱦᱳᱭ, ᱱᱤᱛᱚᱜᱟᱜ ᱢᱟᱱᱮ ᱰᱟᱱᱥ ᱨᱮᱦᱚᱸ ᱟᱹᱰᱤᱜᱟᱱ ᱮᱰᱵᱷᱟᱱᱥ ᱢᱚᱰᱮᱞ ᱦᱩᱭᱱᱟ, ᱦᱮᱸ ᱪᱮ? ᱦᱳᱭ᱾ ᱛᱚ ᱰᱟᱱᱥ ᱨᱮᱦᱚᱸ ᱟᱹᱰᱤᱜᱟᱱ ᱯᱚᱨᱤᱵᱚᱨᱛᱚᱱ ᱦᱩᱭᱱᱟ᱾ ᱛᱚ ᱚᱱᱟ ᱦᱤᱥᱟᱹᱵ ᱛᱮ ᱤᱧ ᱯᱟᱦᱴᱟ ᱠᱷᱚᱱ ᱠᱩᱨᱩᱢᱩᱴᱩ ᱱᱟᱦᱟᱜ ᱤᱧ ᱪᱷᱩᱴᱟᱹᱣ ᱟᱠᱟᱱᱟ᱾ 12 ᱠᱚᱲᱟ 12 ᱠᱩᱲᱤ ᱚᱠᱟ ᱞᱮᱠᱟᱛᱮ ᱵᱷᱟᱹᱜᱤᱧ ᱰᱟᱱᱥ ᱦᱚᱪᱚ ᱠᱚᱣᱟ᱾ ᱟᱫᱚ ᱤᱧᱟᱹᱜ ᱮᱠᱥᱯᱮᱨᱤᱭᱮᱱᱥ ᱢᱟ ᱱᱟᱦᱟᱜ ᱥᱳᱥᱟᱞ ᱢᱤᱰᱤᱭᱟ ᱨᱮ ᱱᱤᱱᱟᱹᱜ ᱯᱮ ᱵᱟᱲᱟᱭ ᱟᱠᱟᱫ, ᱫᱮᱵᱮᱱ ᱵᱟᱹᱵᱩ ᱮᱝᱠᱚᱨᱤᱝ ᱟᱭ ᱟᱨ ᱨᱩᱞᱟᱭ, ᱠᱤᱱᱛᱩ ᱰᱟᱱᱥ ᱞᱟᱭᱤᱱ ᱫᱚ ᱱᱟᱦᱟᱜ ᱵᱟᱯᱮ ᱵᱟᱲᱟᱭ ᱟᱠᱟᱫᱼᱟ ᱟᱨ ᱤᱧ ᱦᱚᱸ ᱵᱟᱹᱧ ᱞᱟᱹᱭ ᱥᱚᱫᱚᱨ ᱟᱠᱟᱫᱼᱟ᱾ ᱦᱳᱭ, ᱦᱳᱭ, ᱦᱳᱭ᱾ ᱦᱳᱭ, ᱟᱫᱚᱧ ᱞᱟᱹᱭ ᱩᱛᱟᱹᱨᱟ ᱵᱷᱤᱰᱤᱭᱳ ᱨᱮ᱾ ᱦᱳᱭ, ᱟᱫᱚ ᱰᱟᱱᱥ ᱫᱚ ᱱᱟᱦᱟᱜ ᱤᱧ ᱫᱚ ᱯᱩᱭᱞᱩ ᱩᱯᱨᱩᱢ ᱛᱤᱧ ᱫᱚ ᱰᱟᱱᱥ ᱠᱷᱚᱱᱟᱜ ᱜᱮ᱾ ᱟᱫᱚ ᱩᱱ ᱡᱚᱠᱷᱚᱱ ᱫᱚ ᱥᱳᱥᱟᱞ ᱢᱤᱰᱤᱭᱟ ᱠᱚᱨᱮ ᱦᱚᱸ ᱩᱱᱟᱹᱜ ᱮᱠᱴᱤᱵᱷ ᱵᱟᱹᱧ ᱛᱟᱦᱮᱸᱭᱟ᱾ ᱟᱫᱚ ᱤᱧ 9 ᱠᱞᱟᱥ ᱠᱷᱚᱱᱤᱧ ᱰᱟᱱᱥ ᱛᱟᱦᱮᱸᱫ᱾ ᱟᱪᱪᱷᱟ, ᱟᱪᱪᱷᱟ᱾ ᱦᱳᱭ, 2008 ᱠᱷᱚᱱᱤᱧ ᱰᱟᱱᱥ ᱛᱟᱦᱮᱸᱫ᱾ 2007-8 ᱠᱷᱚᱱ ᱤᱧᱟᱹᱜ ᱫᱚ ᱰᱟᱱᱥ, ᱟᱨ ᱯᱟᱠᱟᱯᱟᱠᱤ ᱱᱤᱛᱚᱜ ᱫᱷᱟᱹᱵᱤᱡ ᱦᱚᱸᱧ ᱰᱟᱱᱥ ᱮᱜᱼᱟ᱾ ᱱᱚᱜᱼᱚᱭ 2 ᱵᱚᱨᱥᱚ ᱦᱩᱭᱱᱟ ᱱᱟᱦᱟᱜ ᱰᱟᱱᱥ ᱤᱧ ᱵᱚᱱᱫ ᱟᱠᱟᱱᱟ᱾ ᱰᱟᱱᱥ ᱤᱧ ᱵᱚᱱᱫ ᱟᱠᱟᱱ ᱛᱟᱦᱮᱱᱟ, ᱵᱚᱰᱤ ᱠᱚ ᱠᱤᱪᱷᱤ ᱯᱷᱮᱴ ᱚᱰᱚᱠ ᱟᱠᱟᱱᱟ, ᱚᱱᱟ ᱵᱮᱞᱤ ᱯᱷᱮᱴ ᱠᱚ ᱤᱭᱟᱹ ᱠᱚ ᱯᱩᱨᱟᱹ ᱢᱚᱴᱟ ᱧᱚᱜ ᱟᱠᱟᱱᱟᱹᱧ᱾ ᱛᱚᱛᱷᱟᱯᱤ ᱟᱹᱞᱤᱧ ᱟᱹᱵᱤᱱᱟᱜ ᱦᱚᱲᱢᱚ ᱦᱤᱞᱟᱹᱣ ᱧᱮᱞ ᱛᱮᱦᱚᱸ, ᱢᱟᱱᱮ, ᱱᱩᱱᱟᱹᱝ ᱚᱱᱟ ᱯᱷᱮᱴ ᱤᱫᱤ ᱠᱟᱛᱮ ᱦᱚᱸ, ᱡᱟᱦᱟᱸ ᱢᱚᱴᱟ ᱤᱫᱤ ᱠᱟᱛᱮ ᱦᱚᱸ, ᱟᱹᱰᱤ ᱛᱟᱡᱟ ᱵᱤᱱ ᱧᱮᱞᱚᱜ ᱠᱟᱱᱟ᱾ ᱢᱟᱱᱮ ᱟᱹᱵᱤᱱ, ᱟᱞᱮ ᱞᱮ ᱪᱮᱥᱴᱟᱭᱟ ᱟᱹᱵᱤᱱᱟᱜ ᱵᱤᱴ ᱪᱤᱠᱟᱹᱛᱮ ᱟᱨᱦᱚᱸ ᱞᱮ, ᱡᱟᱦᱟᱸ ᱢᱟᱱᱮ ᱞᱟᱜᱟ ᱥᱮᱴᱮᱨ, ᱟᱨᱦᱚᱸ ᱪᱤᱠᱟᱹᱛᱮᱞᱮ ᱞᱟᱜᱟ ᱥᱮᱴᱮᱨᱟ, ᱢᱟᱱᱮ, ᱵᱚᱦᱩᱛ ᱵᱮᱥ ᱵᱩᱡᱷᱟᱹᱜ ᱠᱟᱱᱟ᱾ ᱟᱫᱚ ᱡᱟᱦᱟᱸ 2 ᱥᱮᱨᱢᱟᱧ ᱵᱚᱱᱫ ᱞᱮᱱ ᱨᱮᱱᱟᱜ ᱠᱟᱨᱚᱱ ᱫᱚ ᱪᱮᱫ? ᱛᱤᱞᱠᱟᱹ ᱵᱟᱵᱟ ᱨᱮ ᱢᱟᱲᱟᱝ ᱫᱚ ᱜᱤᱫᱽᱨᱟᱹᱧ ᱮᱢ ᱞᱮᱫ ᱠᱚᱣᱟ ᱟᱨ ᱠᱳᱨᱤᱭᱳᱜᱨᱟᱯᱷᱤᱭᱮᱫ ᱛᱟᱦᱮᱸ ᱫᱚᱧ᱾ ᱛᱚ ᱡᱮᱛᱮ ᱵᱮᱲᱮ ᱡᱟᱫᱟ ᱯᱨᱮᱥᱚᱨ ᱯᱟᱲᱟᱣ ᱟᱹᱫᱤᱧᱟ, ᱮᱝᱠᱚᱨᱤᱝ ᱠᱮᱜᱼᱟᱹᱧ ᱟᱨ ᱞᱤᱰ ᱨᱳᱞ ᱠᱚᱧ ᱠᱚᱨᱟᱣ ᱠᱮᱜᱼᱟ, ᱮᱱᱠᱷᱟᱱ ᱟᱫᱚ ᱰᱮᱱᱥ ᱠᱷᱚᱱᱤᱧ ᱥᱟᱦᱟᱭᱮᱱᱟ᱾ ᱛᱚ ᱱᱤᱛᱚᱜ ᱤᱧ ᱨᱤᱭᱮᱞᱟᱭᱤᱡᱽ ᱮᱜᱼᱟ, ᱰᱮᱱᱥ ᱠᱷᱚᱱᱤᱧ ᱥᱟᱦᱟᱭᱮᱱ ᱛᱮ ᱤᱧᱟᱹᱜ ᱵᱚᱰᱤ ᱢᱟᱱᱮ ᱜᱚᱫᱷᱨᱟᱭᱮᱱᱟ᱾ ᱦᱳᱭ, ᱰᱮᱱᱥ ᱮᱫ ᱛᱟᱦᱮᱸᱫ ᱢᱤᱫᱴᱟᱝ ᱯᱷᱤᱴ ᱛᱟᱦᱮᱸ ᱠᱟᱱᱟ᱾ ᱛᱟᱦᱮᱸ ᱠᱟᱱᱟ, ᱢᱟᱱᱮ ᱦᱳᱭ᱾ ᱞᱟᱡ ᱠᱚ, ᱠᱚᱲᱟᱢ ᱠᱚ, ᱛᱤ ᱡᱟᱸᱜᱟ ᱠᱚ ᱯᱷᱤᱴ ᱛᱟᱦᱮᱸ ᱠᱟᱱᱟ᱾ ᱟᱫᱚᱧ ᱢᱮᱱᱮᱫᱼᱟ, ᱵᱟᱝᱟ, ᱤᱧ ᱴᱷᱮᱱ ᱡᱟᱦᱟᱸ ᱴᱮᱞᱮᱱᱴ ᱢᱮᱱᱟᱜᱼᱟ, ᱟᱹᱰᱤ ᱢᱟᱨᱟᱝ ᱴᱮᱞᱮᱱᱴ ᱤᱧ ᱢᱤᱥ ᱜᱤᱰᱤ ᱠᱟᱜ ᱠᱟᱱᱟ, ᱟᱫ ᱜᱤᱰᱤ ᱠᱟᱜ ᱠᱟᱹᱱᱟᱹᱧ᱾ ᱛᱚ ᱛᱤᱱ ᱵᱷᱳᱨ ᱵᱚᱭᱚᱥ ᱢᱮᱱᱟᱜᱼᱟ, ᱛᱤᱱ ᱵᱷᱳᱨ ᱵᱚ ᱫᱟᱲᱮᱭᱟᱜ ᱠᱟᱱᱟ, ᱰᱟᱱᱥ ᱫᱚ ᱠᱚᱱᱴᱤᱱᱤᱭᱩ ᱵᱚ ᱫᱚᱦᱚ ᱠᱟᱜᱼᱟ᱾ ᱡᱟᱛᱨᱟ ᱨᱮ ᱵᱟᱝ ᱠᱟᱛᱮ ᱨᱮᱦᱚᱸ ᱚᱲᱟᱜ ᱨᱮ ᱜᱷᱚᱱᱴᱮ ᱜᱷᱚᱱᱴᱮ ᱢᱤᱫᱴᱟᱝ ᱮᱠᱥᱟᱨᱥᱟᱭᱤᱡᱽ ᱞᱮᱠᱟ ᱨᱮᱦᱚᱸ ᱵᱚ ᱰᱟᱱᱥᱟ᱾ ᱰᱟᱱᱥᱟ, ᱦᱳᱭ᱾ ᱟᱫᱚ ᱤᱧᱟᱹᱜ ᱚᱱᱟ 15 ᱥᱟᱞ ᱨᱮᱭᱟᱜ ᱮᱠᱥᱯᱮᱨᱤᱭᱮᱱᱥ, ᱡᱟᱦᱟᱸ 15-16 ᱥᱟᱞ ᱨᱮᱭᱟᱜ ᱮᱠᱥᱯᱮᱨᱤᱭᱮᱱᱥ, ᱡᱟᱦᱟᱸ ᱛᱮᱦᱮᱧ ᱱᱚᱰᱮ ᱡᱷᱚᱛᱚ ᱮᱠᱥᱯᱮᱨᱤᱭᱮᱱᱥ ᱱᱚᱰᱮ ᱱᱟᱦᱟᱜ ᱤᱧ ᱩᱵ ᱜᱤᱰᱤ ᱠᱟᱜ ᱠᱟᱱᱟ᱾ ᱦᱳᱭ᱾ ᱟᱫᱚ ᱱᱟᱦᱟᱜ ᱛᱤᱱᱟᱹᱜ ᱯᱮ ᱠᱩᱥᱤᱭᱟᱜᱼᱟ, ᱛᱤᱱᱟᱹᱜ ᱵᱟᱯᱮ ᱠᱩᱥᱤᱭᱟᱜᱼᱟ, ᱨᱟᱢᱚ ᱵᱟᱹᱵᱩᱣᱟᱜ ᱵᱞᱚᱜᱥ ᱵᱷᱤᱰᱤᱭᱳ ᱨᱮ ᱱᱟᱦᱟᱜ ᱠᱤᱪᱷᱤ ᱠᱤᱪᱷᱤ ᱡᱷᱚᱞᱚᱠ ᱱᱟᱦᱟᱜ ᱯᱮ ᱧᱮᱞ ᱫᱟᱲᱮᱭᱟᱜᱼᱟ᱾ ᱦᱳᱭ, ᱦᱳᱭ, ᱦᱳᱭ᱾ ᱦᱳᱭ᱾ ᱟᱫᱚ ᱟᱵᱚᱨᱮᱱ ᱢᱟᱹᱭ ᱛᱟᱠᱚ ᱢᱮᱱᱟᱜ ᱟᱠᱟᱫ ᱠᱚᱣᱟ, ᱱᱟᱥᱮᱱᱟᱜ ᱫᱮᱠᱷᱟᱣ ᱧᱚᱜ ᱟᱠᱚ ᱢᱮ᱾ ᱦᱳᱭ᱾ ᱟᱵᱚ ᱢᱟᱹᱭ ᱛᱟᱠᱚ᱾ ᱛᱚ ᱟᱵᱚᱨᱮᱱ ᱵᱤᱴᱤ ᱢᱟᱹᱭ ᱛᱟᱠᱚ ᱫᱚ ᱱᱟᱦᱟᱜ ᱱᱩᱠᱩ ᱠᱚ ᱫᱩᱲᱩᱵ ᱡᱤᱨᱟᱹᱣ ᱟᱠᱟᱱ ᱛᱟᱵᱚᱱᱟ ᱱᱟᱦᱟᱜ᱾ ᱟᱨ ᱠᱤᱪᱷᱤ ᱵᱚᱱ ᱠᱩᱞᱤ ᱧᱚᱜ ᱠᱚ ᱛᱟᱵᱚᱱᱟ, ᱚᱠᱟ ᱠᱚᱨᱮ ᱠᱷᱚᱱ ᱠᱚ ᱦᱮᱡ ᱟᱠᱟᱱ ᱛᱟᱵᱚᱱᱟ ᱱᱟᱦᱟᱜ᱾ ᱟᱪᱪᱷᱟ ᱵᱤᱴᱤ, ᱢᱟᱥᱮ ᱚᱠᱟ ᱠᱷᱚᱱ ᱵᱤᱱ ᱦᱮᱡ ᱟᱠᱟᱱᱟ ᱢᱟᱥᱮ? ᱟᱹᱵᱤᱱᱟᱜ ᱧᱩᱛᱩᱢ ᱢᱟᱲᱟᱝ ᱞᱟᱹᱭ ᱵᱤᱱ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱨᱟᱭᱢᱟ ᱦᱟᱸᱥᱫᱟ ᱟᱨ ᱟᱹᱛᱩ ᱫᱚ ᱦᱩᱭᱩᱜ ᱠᱟᱱᱟ ᱯᱩᱠᱷᱩᱨᱤᱭᱟᱹ, ᱰᱟᱲᱵᱩᱥ ᱯᱩᱠᱷᱩᱨᱤᱭᱟᱹ᱾ ᱚᱠᱟ ᱯᱩᱠᱷᱩᱨᱤᱭᱟᱹ? ᱰᱟᱲᱵᱩᱥ ᱯᱩᱠᱷᱩᱨᱤᱭᱟᱹ᱾ ᱰᱟᱲᱵᱩᱥ ᱯᱩᱠᱷᱩᱨᱤᱭᱟᱹ, ᱚᱱᱟ ᱫᱚ ᱚᱠᱟ ᱥᱮᱱ? ᱤᱧ ᱵᱟᱹᱧ ᱟᱸᱡᱚᱢ ᱵᱟᱲᱟ᱾ ᱚᱱᱟ ᱫᱚ ᱨᱟᱭᱨᱚᱝᱯᱩᱨ ᱥᱮᱱ᱾ ᱚ, ᱨᱟᱭᱨᱚᱝᱯᱩᱨ ᱥᱮᱱ ᱵᱟ? ᱚ, ᱱᱟᱯᱟᱭ ᱠᱟᱛᱷᱟ᱾ ᱢᱟᱲᱟᱝ ᱫᱚ ᱚᱠᱟ ᱯᱟᱨᱴᱤ ᱠᱚᱨᱮ ᱵᱤᱱ ᱛᱟᱦᱮᱸ ᱠᱟᱱᱟ ᱥᱮ? ᱞᱤᱴᱟᱹ ᱜᱚᱸᱥᱟᱭ᱾ ᱞᱤᱴᱟᱹ ᱜᱚᱸᱥᱟᱭ ᱨᱮ᱾ ᱟᱨ? ᱟᱨ ᱫᱚ ᱤᱱᱟᱹ᱾ ᱤᱱᱟᱹ ᱨᱮᱜᱮ ᱦᱟᱸᱜ ᱵᱟ? ᱚ, ᱞᱤᱴᱟᱹ ᱜᱚᱸᱥᱟᱭ ᱢᱟ ᱦᱟᱸᱜ ᱪᱟᱹᱞᱩ ᱟᱠᱟᱫ ᱜᱮᱭᱟ ᱦᱟᱸᱜ ᱱᱤᱭᱟᱹ ᱥᱮᱨᱢᱟ ᱦᱚᱸ, ᱴᱷᱤᱠ ᱜᱮᱭᱟ᱾ ᱟᱫᱚ ᱢᱤᱫᱴᱟᱝ ᱯᱟᱨᱴᱤ ᱨᱮᱢᱟ ᱥᱚᱵ ᱫᱤᱱ ᱢᱟ ᱦᱟᱸᱜ ᱵᱟᱢ ᱛᱟᱦᱮᱱᱟ, ᱚᱱᱠᱟ ᱜᱮ ᱪᱮᱧᱡᱽ ᱦᱩᱭᱩᱜ ᱜᱮᱭᱟ ᱢᱤᱫᱴᱟᱝ᱾ ᱦᱮᱸ᱾ ᱚ, ᱴᱷᱤᱠ ᱜᱮᱭᱟ᱾ ᱟᱪᱪᱷᱟ, ᱱᱚᱜᱼᱚ ᱱᱩᱭ ᱵᱤᱴᱤ ᱯᱮ ᱧᱮᱞ ᱫᱟᱲᱮᱭᱟᱭ ᱠᱟᱱᱟ, ᱵᱤᱴᱤ ᱟᱹᱵᱤᱱᱟᱜ ᱧᱩᱛᱩᱢ ᱢᱟᱥᱮ ᱞᱟᱹᱭ ᱵᱤᱱ᱾ ᱤᱧᱟᱹᱜ ᱧᱩᱛᱩᱢ ᱫᱚ ᱥᱩᱱᱤᱛᱟ ᱴᱩᱰᱩ᱾ ᱟᱹᱛᱩ ᱫᱚ ᱜᱚᱨᱢᱟᱭᱥᱟᱹᱲᱤ᱾ ᱜᱚᱨᱢᱟᱭᱥᱟᱹᱲᱤ᱾ ᱚᱠᱟ ᱠᱚᱨᱮ ᱵᱤᱱ ᱰᱟᱱᱥ ᱵᱟᱲᱟᱭ ᱛᱟᱦᱮᱸᱫ? ᱛᱤᱞᱠᱟᱹ ᱵᱟᱵᱟ ᱨᱮ᱾ ᱛᱤᱞᱠᱟᱹ ᱵᱟᱵᱟ ᱛᱟᱦᱮᱸ ᱫᱚ? ᱛᱟᱦᱚᱞᱮ ᱢᱟ ᱟᱹᱰᱤ ᱱᱟᱯᱟᱭ ᱠᱟᱛᱷᱟ, ᱛᱤᱞᱠᱟᱹ ᱵᱟᱵᱟ ᱢᱟ ᱟᱹᱰᱤ ᱯᱷᱮᱢᱟᱥ, ᱱᱩᱠᱩ ᱫᱮᱵᱮᱱ ᱥᱟᱨ ᱛᱮᱜᱮ ᱠᱚ ᱛᱟᱦᱮᱸ ᱠᱟᱱᱟ ᱚᱸᱰᱮ, ᱢᱟᱱᱮ ᱵᱚᱦᱩᱛ ᱡᱷᱟᱠᱟᱥ, ᱵᱟᱲᱟᱭ ᱫᱟᱲᱮᱭᱟᱜ ᱠᱟᱱ ᱜᱮᱭᱟ ᱵᱤᱱ ᱚᱸᱰᱮᱱᱟᱜ ᱰᱮᱱᱥ ᱠᱚᱦᱚᱸ ᱟᱹᱞᱤᱧ ᱞᱤᱧ ᱚᱱᱩᱵᱷᱚᱵ ᱫᱟᱲᱮᱭᱟᱜ ᱠᱟᱱᱟ ᱵᱚᱦᱩᱛ ᱡᱷᱟᱠᱟᱥ᱾ ᱛᱚ ᱱᱚᱜᱼᱚ ᱱᱚᱝᱠᱟ ᱦᱟᱸᱜ ᱟᱹᱰᱤ ᱵᱷᱟᱹᱜᱤ ᱚᱸᱰᱮ ᱠᱷᱚᱱ ᱠᱤᱱ ᱰᱮᱱᱥ ᱠᱤᱱ ᱥᱮᱬᱟ ᱟᱹᱜᱩ, ᱢᱟᱱᱮ ᱠᱤᱱ ᱰᱮᱱᱥ ᱟᱹᱜᱩ ᱟᱠᱟᱫ, ᱢᱟᱱᱮ ᱰᱮᱱᱥ ᱫᱚ ᱦᱟᱸᱜ ᱱᱤᱦᱟᱹᱛᱤ ᱵᱷᱟᱹᱜᱤ ᱜᱮ ᱦᱟᱸᱜ ᱠᱤᱱ ᱰᱮᱱᱥᱮᱜᱼᱟ᱾ ᱦᱳᱭ᱾ ᱟᱨᱦᱚᱸ ᱢᱮᱱᱟᱜ ᱠᱤᱱ ᱛᱟᱵᱚᱱᱟ ᱱᱚᱜᱼᱚᱭ ᱵᱤᱴᱤ᱾ ᱦᱮᱸ, ᱱᱚᱜᱼᱚᱭ ᱛᱚᱨᱟ ᱢᱤᱫᱴᱟᱝ ᱵᱤᱴᱤ ᱫᱩᱲᱩᱵ ᱞᱟᱸᱜᱟ ᱟᱠᱟᱱᱟ, ᱰᱮᱱᱥ ᱞᱟᱸᱜᱟ ᱠᱟᱛᱮ᱾ ᱵᱤᱴᱤ, ᱚᱠᱟ ᱠᱷᱚᱱ ᱵᱤᱱ ᱦᱮᱡ ᱟᱠᱟᱱᱟ ᱢᱟᱥᱮ? ᱟᱹᱞᱤᱧ ᱫᱚᱞᱤᱧ ᱦᱮᱡ ᱟᱠᱟᱱᱟ ᱢᱚᱨᱲᱟ ᱵᱞᱚᱠ, ᱟᱹᱛᱩ ᱫᱚ ᱥᱚᱱᱤᱭᱟᱥᱤ᱾ ᱟᱪᱪᱷᱟ, ᱟᱨ ᱟᱪᱪᱷᱟ᱾ ᱧᱩᱛᱩᱢ ᱛᱟᱹᱞᱤᱧ ᱫᱚ ᱥᱚᱞᱢᱟ ᱢᱩᱨᱢᱩ᱾ ᱟᱪᱪᱷᱟ, ᱟᱪᱪᱷᱟ᱾ ᱟᱫᱚ ᱪᱷᱩᱴᱟᱹᱣ ᱦᱩᱭ ᱠᱟᱱᱟ ᱱᱚᱝᱠᱟ ᱡᱳᱨᱥᱳᱨ, ᱦᱮᱸ, ᱦᱮᱸ᱾ ᱟᱫᱚ ᱢᱟᱲᱟᱝ ᱚᱠᱟ ᱠᱚᱨᱮ ᱵᱤᱱ ᱛᱟᱦᱮᱸ ᱠᱟᱱᱟ ᱥᱮ? ᱢᱟᱲᱟᱝ ᱢᱟ ᱚᱱᱠᱟ ᱠᱚᱢ ᱥᱚᱢ ᱛᱟᱦᱮᱸ ᱦᱩᱭ᱾ ᱟᱪᱪᱷᱟ ᱵᱚᱭᱦᱟ, ᱚᱠᱟ ᱠᱷᱚᱱ ᱵᱚᱱ ᱦᱮᱡ ᱟᱠᱟᱱᱟ ᱢᱟᱥᱮ? ᱟᱵᱚ ᱵᱚᱱ ᱦᱮᱡ ᱟᱠᱟᱱᱟ ᱵᱤᱡᱮᱛᱟᱲᱟ ᱵᱞᱚᱠ, ᱵᱟᱜᱷᱤᱭᱟ ᱴᱟᱝᱜᱚᱨ ᱟᱹᱛᱩ ᱠᱷᱚᱱ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱧᱩᱛᱩᱢ ᱛᱟᱹᱵᱤᱱ ᱫᱚ? ᱟᱹᱞᱤᱧᱟᱜ ᱧᱩᱛᱩᱢ ᱡᱚᱭᱥᱤᱝ ᱴᱩᱰᱩ᱾ ᱡᱚᱭᱥᱤᱝ ᱴᱩᱰᱩ ᱵᱟ? ᱦᱳᱭ᱾ ᱟᱪᱪᱷᱟ, ᱢᱟᱲᱟᱝ ᱫᱚ ᱚᱠᱟ ᱠᱚᱨᱮ ᱵᱚᱱ ᱛᱟᱦᱮᱸ ᱠᱟᱱᱟ? ᱢᱟᱲᱟᱝ ᱵᱚᱱ ᱛᱟᱦᱮᱸ ᱠᱟᱱᱟ ᱥᱳᱱᱟᱢᱩᱱᱤ᱾ ᱚᱠᱟ ᱠᱚᱨᱮ ᱵᱚᱱ ᱛᱟᱦᱮᱸ ᱠᱟᱱᱟ ᱵᱟᱝ? ᱦᱮᱸ, ᱟᱨ ᱥᱚᱨᱴ ᱠᱚᱵᱚᱱ ᱠᱚᱨᱟᱣ ᱵᱟᱲᱟ ᱠᱚᱨᱟᱣ ᱵᱟᱲᱟ ᱛᱟᱦᱮᱸ᱾ ᱚ ᱦᱚᱸ᱾ ᱟᱪᱪᱷᱟ, ᱴᱷᱤᱠ ᱜᱮᱭᱟ᱾ ᱚᱠᱟ ᱞᱮᱠᱟ ᱰᱮᱱᱥ ᱠᱚ ᱵᱷᱟᱹᱜᱤ ᱵᱩᱡᱷᱟᱹᱜ ᱠᱟᱱᱟ ᱛᱚ? ᱵᱷᱟᱹᱜᱤ ᱜᱮ ᱵᱩᱡᱷᱟᱹᱜ ᱠᱟᱱᱟ᱾ ᱟᱪᱪᱷᱟ ᱵᱤᱴᱤ, ᱢᱟᱥᱮ ᱟᱹᱵᱤᱱ ᱦᱚᱸ ᱚᱠᱟ ᱠᱷᱚᱱ ᱵᱤᱱ ᱦᱮᱡ ᱟᱠᱟᱱᱟ ᱢᱟᱥᱮ? ᱟᱹᱞᱤᱧ ᱦᱚᱸ ᱵᱤᱡᱮᱛᱟᱲᱟ᱾ ᱵᱤᱡᱮᱛᱟᱲᱟ ᱠᱷᱚᱱ ᱜᱮ ᱵᱟᱝ? ᱟᱨ ᱧᱩᱛᱩᱢ ᱛᱟᱹᱵᱤᱱ ᱵᱟᱹᱵᱤᱱ ᱞᱟᱹᱭ ᱞᱮᱜᱼᱟ? ᱤᱧ ᱫᱚ ᱢᱟᱱᱤ ᱴᱩᱰᱩ᱾ ᱢᱟᱱᱤ ᱴᱩᱰᱩ ᱵᱟ? ᱟᱪᱪᱷᱟ, ᱛᱟᱦᱚᱞᱮ ᱰᱮᱱᱥ ᱠᱚ ᱵᱷᱟᱹᱜᱤ ᱵᱩᱡᱷᱟᱹᱜ ᱠᱟᱱᱟ ᱛᱚ? ᱦᱳᱭ, ᱵᱮᱥ ᱜᱮ ᱵᱩᱡᱷᱟᱹᱜ ᱠᱟᱱᱟ᱾ ᱢᱟᱱᱮ ᱥᱟᱨ ᱛᱟᱹᱠᱤᱱ ᱟᱹᱰᱤ ᱮᱴᱟᱜ ᱜᱮᱠᱤᱱ ᱞᱟᱹᱭᱮᱜᱼᱟ ᱵᱟᱥᱮ? ᱟᱵᱚ ᱰᱮᱱᱥ ᱫᱟᱲᱮ ᱴᱷᱮᱱ ᱜᱮ ᱠᱟᱛᱷᱟ᱾ ᱦᱳᱭ, ᱟᱹᱰᱤ ᱵᱮᱥ ᱜᱮ ᱵᱩᱡᱷᱟᱹᱜ ᱠᱟᱱᱟ ᱰᱮᱱᱥ᱾ ᱛᱚᱵᱮ ᱴᱷᱤᱠ ᱜᱮᱭᱟ, ᱟᱨᱦᱚᱸ ᱵᱚᱱ ᱧᱮᱞ ᱞᱮᱠᱚ ᱜᱮ᱾ ᱟᱪᱪᱷᱟ᱾ ᱟᱨ ᱱᱩᱠᱤᱱ ᱛᱚᱨᱟ ᱵᱤᱴᱤ ᱛᱟᱹᱠᱤᱱ ᱢᱮᱱᱟᱜ ᱠᱤᱱᱟ, ᱱᱩᱠᱤᱱ ᱱᱚᱰᱮ ᱠᱤᱱ ᱫᱩᱲᱩᱵ ᱡᱤᱨᱟᱹᱣ ᱠᱟᱱᱟ᱾ ᱟᱪᱪᱷᱟ ᱵᱤᱴᱤ, ᱢᱟᱥᱮ ᱧᱩᱛᱩᱢ ᱛᱟᱹᱵᱤᱱ ᱞᱟᱹᱭ ᱵᱤᱱ, ᱚᱠᱟ ᱠᱷᱚᱱ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱫᱩᱨᱜᱤ ᱥᱚᱨᱮᱱ᱾ ᱟᱹᱞᱤᱧ ᱫᱚ ᱩᱫᱽᱲᱟ ᱨᱟᱡᱟᱵᱟᱥᱟ ᱠᱷᱚᱱᱟᱜ ᱞᱤᱧ ᱦᱮᱡ ᱟᱠᱟᱱᱟ᱾ ᱩᱫᱽᱲᱟ ᱨᱟᱡᱟᱵᱟᱥᱟ ᱵᱟ? ᱟᱨ ᱢᱟᱲᱟᱝ ᱫᱚ ᱚᱠᱟ ᱠᱚᱨᱮ ᱵᱚᱱ ᱛᱟᱦᱮᱸ ᱠᱟᱱᱟ ᱥᱮ? ᱚᱱᱠᱟ ᱛᱟᱦᱮᱸ ᱫᱚ ᱦᱩᱭ ᱞᱮᱱ ᱜᱮᱭᱟ, ᱟᱫᱚ ᱟᱹᱰᱤ ᱫᱤᱱ ᱠᱚᱫᱚ ᱵᱟᱹᱞᱤᱧ ᱛᱟᱦᱮᱸ ᱠᱟᱱᱟ, ᱠᱚᱢ ᱫᱤᱱ ᱜᱮ᱾ ᱟᱫᱚ ᱫᱚᱥᱨᱟ ᱵᱟᱹᱜᱤ ᱠᱟᱛᱮ ᱟᱨᱦᱚᱸ ᱱᱚᱜᱼᱚᱭ ᱱᱤᱛᱚᱝ᱾ ᱫᱚᱥᱨᱟ ᱵᱟ? ᱠᱤᱱᱛᱩ ᱟᱹᱵᱤᱱᱟᱜ ᱰᱮᱱᱥ ᱧᱮᱞᱛᱮ ᱵᱚᱦᱩᱛ ᱛᱟᱡᱟ ᱤᱧ ᱠᱩᱥᱤᱧ ᱵᱩᱡᱷᱟᱹᱣᱟ, ᱢᱟᱱᱮ ᱵᱚᱦᱩᱛ ᱛᱟᱡᱟ ᱵᱤᱱ ᱮᱱᱮᱡᱟ, ᱵᱩᱡᱷᱟᱹᱣ ᱥᱮ᱾ ᱥᱟᱨ ᱛᱟᱹᱠᱤᱱ ᱡᱟᱦᱟᱸ ᱠᱤᱱ ᱞᱟᱹᱭᱟ ᱛᱚ ᱚᱱᱟ ᱠᱚ ᱯᱩᱨᱟᱹ ᱮᱠᱩᱨᱮᱴ ᱵᱤᱱ ᱮᱱᱮᱡᱟ, ᱵᱩᱡᱷᱟᱹᱣ ᱥᱮ᱾ ᱛᱚ ᱰᱮᱱᱥ ᱠᱚ ᱥᱟᱨ ᱛᱟᱹᱠᱤᱱᱟᱜ ᱵᱷᱟᱹᱜᱤ ᱵᱤᱱ ᱵᱩᱡᱷᱟᱹᱣᱮᱫᱼᱟ ᱛᱚ? ᱵᱷᱟᱹᱜᱤ ᱜᱮ ᱵᱩᱡᱷᱟᱹᱜ ᱠᱟᱱᱟ᱾ ᱛᱚᱵᱮ ᱴᱷᱤᱠ ᱜᱮᱭᱟ, ᱟᱨᱦᱚᱸ ᱵᱚᱱ ᱧᱮᱞ ᱞᱮᱠᱚ ᱜᱮ ᱵᱤᱴᱤ ᱛᱟᱠᱚ ᱚᱱᱛᱮ ᱨᱮ ᱛᱤᱱᱟᱹᱜ ᱜᱟᱱ ᱚᱠᱚᱭ ᱠᱚ ᱢᱮᱱᱟᱜ ᱠᱚᱣᱟ᱾ ᱟᱞᱟᱝ ᱱᱚᱣᱟ ᱫᱚ ᱢᱤᱫ ᱛᱮᱞᱟᱝ ᱟᱲᱟᱜᱟ, ᱦᱮᱞᱟ᱾ ᱤᱧ ᱦᱚᱸ ᱱᱟᱧ ᱵᱮᱱᱟᱣ᱾ ᱵᱤᱴᱤ ᱛᱟᱹᱠᱤᱱ ᱠᱤᱱ ᱫᱩᱲᱩᱵ ᱟᱠᱟᱱᱟ ᱱᱚᱰᱮ᱾ ᱟᱪᱪᱷᱟ ᱵᱤᱴᱤ, ᱟᱹᱵᱤᱱᱟᱜ ᱧᱩᱛᱩᱢ ᱫᱚ ᱪᱮᱫ ᱢᱟᱥᱮ? ᱧᱩᱛᱩᱢ ᱫᱚ ᱥᱩᱨᱩᱵᱟᱞᱤ᱾ ᱥᱩᱨᱩᱵᱟᱞᱤ ᱵᱟ? ᱟᱹᱛᱩ ᱫᱚ? ᱟᱹᱛᱩ ᱫᱚ ᱥᱤᱞᱫᱟᱹ᱾ ᱥᱤᱞᱫᱟᱹ ᱠᱷᱚᱱ ᱵᱟ? ᱦᱳᱭ᱾ ᱥᱤᱞᱫᱟᱹ ᱠᱷᱚᱱ ᱵᱟ? ᱦᱳᱭ᱾ ᱢᱟᱱᱮ ᱵᱮᱝᱜᱚᱞ ᱠᱷᱚᱱ ᱵᱤᱱ ᱦᱮᱡ ᱟᱠᱟᱱᱟ᱾ ᱟᱪᱪᱷᱟ, ᱢᱟᱲᱟᱝ ᱚᱠᱟ ᱠᱚᱨᱮ ᱵᱤᱱ ᱛᱟᱦᱮᱸ ᱠᱟᱱᱟ ᱢᱟᱥᱮ? ᱢᱟᱲᱟᱝ ᱵᱚᱞᱛᱮ ᱚᱱᱠᱟ ᱦᱚᱸ ᱵᱟᱹᱞᱤᱧ ᱛᱟᱦᱮᱸ ᱵᱟᱲᱟ ᱟᱠᱟᱱᱟ᱾ ᱢᱟᱥᱮ, ᱟᱹᱵᱤᱱ ᱯᱟᱨᱟ ᱵᱤᱱ ᱡᱟᱛᱨᱟ ᱥᱤᱠᱟᱹᱨᱤᱭᱟᱹ ᱨᱮᱵᱤᱱ ᱛᱟᱦᱮᱸ ᱠᱟᱱᱟ, ᱜᱚᱡᱮᱥᱚᱨ ᱠᱚᱨᱮ ᱵᱤᱱ ᱛᱟᱦᱮᱸ ᱠᱟᱱᱟ ᱠᱤ? ᱚᱱᱟ ᱫᱚ ᱠᱟᱹᱴᱤᱡ ᱠᱟᱹᱴᱤᱡ, ᱚᱱᱟ ᱫᱚ ᱵᱟᱝ ᱞᱮᱠᱟ ᱜᱮ ᱞᱟᱹᱭ ᱜᱟᱱᱚᱜᱼᱟ᱾ ᱵᱟᱹᱠᱤᱱ ᱞᱟᱹᱭᱮᱜᱼᱟ ᱥᱟᱹᱨᱤ ᱠᱟᱛᱷᱟ, ᱢᱟᱱᱮ ᱯᱟᱨᱴᱤ ᱠᱚᱨᱮ ᱠᱤᱱ ᱫᱟᱬᱟ ᱟᱠᱟᱫ ᱨᱮᱦᱚᱸ ᱵᱟᱹᱠᱤᱱ ᱞᱟᱹᱭᱮᱜᱼᱟ᱾ ᱦᱳᱭ᱾ ᱠᱚᱢ ᱫᱷᱟᱨᱟ ᱧᱚᱜ᱾ ᱦᱳᱭ, ᱦᱳᱭ᱾ ᱛᱚᱵᱮ ᱴᱷᱤᱠ ᱜᱮᱭᱟ, ᱥᱟᱨᱟᱜ ᱰᱮᱱᱥ ᱵᱷᱟᱹᱜᱤ ᱜᱮ ᱵᱩᱡᱷᱟᱹᱜ ᱠᱟᱱᱟ ᱛᱚ? ᱦᱚᱸ, ᱵᱷᱟᱹᱜᱤ ᱜᱮ ᱵᱩᱡᱷᱟᱹᱜ ᱠᱟᱱᱟ᱾ ᱚ, ᱴᱷᱤᱠ ᱜᱮᱭᱟ, ᱟᱨᱦᱚᱸ ᱧᱮᱞ ᱞᱮᱠᱚ ᱜᱮ ᱟᱨᱦᱚᱸ᱾ ᱟᱨ ᱟᱨ ᱱᱩᱠᱤᱱ ᱫᱚᱯᱮ ᱧᱮᱞ ᱫᱟᱲᱮᱭᱟᱠᱤᱱ ᱜᱮᱭᱟ, ᱟᱹᱞᱤᱧ ᱨᱮᱱ ᱢᱤᱥᱮᱥ ᱠᱟᱱᱟ ᱠᱤᱱ᱾ ᱟᱫᱚ ᱠᱩᱞᱤ ᱠᱤᱱᱟ ᱵᱚᱱ, ᱚᱠᱟ ᱞᱮᱠᱟ ᱰᱮᱱᱥ ᱠᱚ ᱵᱷᱟᱹᱜᱤ ᱵᱩᱡᱷᱟᱹᱜ ᱠᱟᱱᱟ ᱛᱚ? ᱮᱠ ᱱᱚᱢᱵᱚᱨ ᱵᱟ, ᱢᱟᱱᱮ ᱵᱤᱴ ᱠᱚ ᱵᱚᱦᱩᱛ ᱵᱮᱥ ᱜᱮ ᱦᱟᱸᱜ ᱠᱤᱱ ᱮᱢᱮᱜᱼᱟ ᱵᱟᱥᱮ? ᱢᱟᱱᱮ ᱰᱮᱱᱥ ᱡᱩᱫᱤ ᱱᱚᱣᱟ ᱯᱩᱨᱟᱹ ᱯᱟᱨᱯᱷᱮᱠᱴ ᱵᱚᱱ ᱫᱮᱠᱷᱟᱣᱟ, ᱯᱩᱨᱟᱹ ᱮᱠ ᱱᱚᱢᱵᱚᱨ ᱵᱟᱥᱮ? ᱚ, ᱟᱨ ᱪᱮᱫ ᱠᱚᱵᱤᱱ ᱞᱟᱹᱭᱟ? ᱵᱷᱟᱹᱜᱤ ᱜᱮ ᱵᱩᱡᱷᱟᱹᱜ ᱠᱟᱱᱟ ᱛᱚ? ᱢᱚᱱᱮ ᱨᱮ ᱵᱷᱟᱹᱜᱤ ᱵᱩᱡᱷᱟᱹᱣᱮᱱ ᱠᱷᱟᱱ ᱜᱮ ᱟᱵᱚᱣᱟᱜ ᱴᱷᱤᱠ ᱜᱮ ᱛᱟᱵᱚᱱᱟ, ᱵᱟᱥᱮ? ᱟᱨ ᱚᱱᱠᱟᱜᱮ ᱟᱵᱚᱣᱟᱜ ᱰᱮᱱᱥ ᱧᱮᱞ ᱛᱮ ᱱᱟᱦᱟᱜ ᱟᱹᱰᱤᱜᱟᱱ ᱦᱚᱲ ᱠᱚᱦᱚᱸ ᱯᱨᱟᱭ ᱠᱩᱥᱤ ᱱᱟᱦᱟᱜ ᱠᱚ ᱵᱩᱡᱷᱟᱹᱣᱟ ᱢᱮᱱᱛᱮ ᱤᱧ ᱚᱱᱟᱧ ᱟᱥᱟᱭᱮᱫ ᱛᱟᱵᱚᱱᱟ᱾ ᱟᱨ ᱫᱤᱫᱤ ᱛᱟᱹᱠᱤᱱ ᱢᱟ ᱦᱟᱸᱜ ᱠᱤᱱ ᱟᱞᱮᱭᱟᱜ ᱯᱟᱨᱯᱷᱚᱨᱢᱮᱱᱥ ᱠᱤᱱ ᱧᱮᱞᱮᱫ ᱛᱟᱵᱚᱱᱟ, ᱟᱫᱚ ᱱᱩᱠᱤᱱᱟᱜ ᱨᱳᱞ ᱠᱚᱫᱚ ᱱᱟᱦᱟᱜ ᱟᱹᱣᱨᱤ ᱥᱮᱴᱮᱨᱚᱜᱼᱟ, ᱚᱱᱟ ᱠᱷᱟᱹᱛᱤᱨ ᱠᱤᱱ ᱡᱤᱨᱟᱹᱣ ᱧᱚᱜ ᱦᱟᱛᱟᱲ ᱠᱟᱱᱟ᱾ ᱡᱤᱨᱟᱹᱣ ᱠᱚ ᱦᱟᱸᱜ ᱥᱮᱴᱮᱨ ᱞᱮᱱᱠᱷᱟᱱ ᱦᱟᱸᱜ ᱩᱱᱠᱤᱱ ᱦᱚᱸ ᱦᱟᱸᱜ ᱠᱤᱱ ᱟᱹᱠᱤᱱᱟᱜ ᱠᱟᱹᱢᱤ ᱨᱮᱠᱤᱱ ᱵᱮᱥᱛᱚᱜᱼᱟ, ᱵᱟ ᱫᱤᱫᱤ? ᱟᱫᱚ ᱱᱤᱛᱚᱜ ᱫᱚ ᱠᱟᱹᱡ ᱟᱹᱵᱤᱱ ᱦᱟᱸᱜ ᱟᱹᱣᱨᱤ ᱥᱮᱴᱮᱨᱚᱜ ᱢᱟᱱᱮ ᱠᱟᱹᱡ ᱨᱮᱥᱴ ᱦᱟᱛᱟᱣ ᱦᱟᱛᱟᱲ ᱵᱤᱱ᱾ ᱡᱤᱨᱟᱹᱣ ᱨᱮ ᱢᱮᱱᱟᱜ ᱠᱤᱱᱟ ᱦᱟᱸᱜ᱾ ᱟᱫᱚ ᱡᱟᱹᱥᱛᱤ ᱫᱚ ᱦᱟᱸᱜ ᱟᱠᱚᱣᱟᱜ ᱨᱳᱞ ᱠᱚ ᱥᱮᱴᱮᱨ ᱱᱟᱦᱟᱜ ᱥᱴᱟᱨᱴ ᱞᱮᱠᱷᱟᱱ ᱦᱟᱸᱜ ᱱᱩᱠᱤᱱ ᱦᱚᱸ ᱱᱟᱦᱟᱜ ᱵᱟᱨ ᱯᱮ ᱯᱚᱫ ᱠᱟᱛᱷᱟ ᱵᱚᱱ ᱠᱩᱞᱤ ᱠᱤᱱᱟ ᱦᱟᱸᱜ᱾ ᱟᱪᱪᱷᱟ, ᱞᱟᱹᱭ ᱵᱤᱱ ᱥᱮ, ᱚᱠᱟ ᱠᱷᱚᱱ ᱵᱤᱱ ᱦᱮᱡ ᱟᱠᱟᱱᱟ ᱢᱟᱥᱮ ᱟᱹᱵᱤᱱᱟᱜ ᱠᱟᱛᱷᱟ? ᱨᱩᱯᱥᱟᱹ ᱠᱷᱚᱱ ᱞᱤᱧ ᱦᱮᱡ ᱟᱠᱟᱱᱟ᱾ ᱨᱩᱯᱥᱟᱹ ᱠᱷᱚᱱ ᱵᱟ? ᱢᱟᱲᱟᱝ ᱚᱠᱟ ᱯᱟᱹᱴᱤ ᱠᱚᱨᱮ ᱵᱮᱱ ᱛᱟᱦᱮᱸ ᱠᱟᱱᱟ? ᱦᱟᱸᱥ ᱦᱟᱸᱥᱞᱤ ᱨᱮᱞᱤᱧ ᱛᱟᱦᱮᱸ ᱠᱟᱱᱟ᱾ ᱚ, ᱦᱟᱸᱥ ᱦᱟᱸᱥᱞᱤ ᱨᱮ ᱵᱟᱝ? ᱚᱸᱰᱮ ᱠᱷᱚᱱ ᱦᱟᱸᱜ ᱱᱚᱰᱮ ᱦᱟᱸᱜ ᱵᱟᱝ? ᱚ, ᱱᱟᱯᱟᱭ ᱠᱟᱛᱷᱟ ᱜᱮ᱾ ᱴᱷᱤᱠ ᱜᱮᱭᱟ, ᱟᱫᱚ ᱵᱮᱱᱚᱨ ᱠᱚᱨᱮ ᱦᱚᱸ ᱟᱹᱰᱤ ᱛᱟᱡᱟ ᱵᱤᱱ ᱧᱮᱞᱚᱜ ᱠᱟᱱᱟ, ᱟᱫᱚ ᱢᱮᱫ ᱛᱤᱧ ᱧᱮᱞ ᱠᱮᱫ ᱵᱤᱱᱟ, ᱟᱹᱰᱤ ᱠᱩᱥᱤᱧ ᱵᱩᱡᱷᱟᱹᱣ ᱠᱮᱜᱼᱟ᱾ ᱟᱨ ᱱᱟᱦᱟᱜ ᱵᱞᱚᱜ ᱠᱚᱨᱮ ᱦᱚᱸ ᱱᱤᱛᱚᱜ ᱱᱟᱦᱟᱜ ᱦᱚᱲ ᱠᱚ ᱧᱮᱞᱮᱫ ᱵᱤᱱᱟ ᱠᱚ ᱵᱟᱲᱟᱭ ᱫᱟᱲᱮᱭᱟᱜᱼᱟ, ᱵᱮᱱᱚᱨ ᱨᱮ ᱚᱠᱟ ᱞᱮᱠᱟ ᱵᱤᱱ ᱡᱷᱟᱠᱟᱥ ᱵᱤᱱ ᱧᱮᱞᱚᱜ ᱠᱟᱱ ᱛᱟᱦᱮᱸᱫ, ᱱᱤᱛ ᱦᱚᱸ ᱱᱚᱝᱠᱟ ᱜᱮ ᱡᱷᱟᱠᱟᱥ ᱜᱮᱵᱤᱱ ᱧᱮᱞᱚᱜ ᱠᱟᱱᱟ᱾ ᱯᱨᱟᱭ ᱱᱟᱯᱟᱭ ᱜᱮ ᱱᱟᱦᱟᱜ ᱟᱵᱚᱣᱟᱜ ᱥᱚᱝᱥᱛᱷᱟ ᱯᱨᱟᱭ ᱪᱟᱹᱞᱩᱜᱼᱟ ᱢᱮᱱᱛᱮᱧ ᱟᱥᱟᱭᱮᱜᱼᱟ᱾ ᱛᱚᱵᱮ ᱴᱷᱤᱠ ᱜᱮᱭᱟ, ᱟᱨᱦᱚᱸ ᱵᱚᱱ ᱧᱮᱞ ᱠᱚᱜᱮ ᱵᱤᱴᱤ ᱛᱟᱠᱚ ᱟᱨ ᱚᱠᱟ ᱠᱚᱥᱮᱫ ᱱᱟᱦᱟᱜ ᱢᱮᱱᱟᱜ ᱠᱚ ᱛᱟᱵᱚᱱᱟ᱾ ᱡᱷᱚᱛᱚ ᱜᱤᱫᱽᱨᱟᱹ ᱦᱟᱸᱜ ᱤᱱᱴᱟᱨᱵᱷᱤᱭᱩ ᱢᱟ ᱤᱫᱤ ᱢᱟ ᱵᱟᱝ ᱥᱚᱢᱵᱷᱚᱵ ᱠᱟᱱᱟ, ᱠᱟᱨᱚᱱ ᱨᱮᱥᱴ ᱠᱚ ᱦᱟᱛᱟᱣ ᱞᱮᱠᱷᱟᱱ ᱚᱠᱚᱭ ᱠᱚᱫᱚ ᱵᱟᱦᱨᱮ ᱡᱚᱝ ᱠᱚᱠᱚ ᱮᱠ ᱠᱚ ᱫᱩᱭ ᱠᱚᱠᱚ ᱪᱟᱞᱟᱜᱼᱟ᱾ ᱚᱱᱟ ᱠᱷᱟᱹᱛᱤᱨ ᱡᱷᱚᱛᱚ ᱜᱤᱫᱽᱨᱟᱹ ᱠᱚ ᱱᱟᱦᱟᱜ, ᱡᱷᱚᱛᱚ ᱜᱤᱫᱽᱨᱟᱹ ᱦᱟᱸᱜ ᱤᱱᱴᱟᱨᱵᱷᱤᱭᱩ ᱫᱚ ᱱᱟᱦᱟᱜ ᱵᱟᱹᱧ ᱫᱮᱠᱷᱟᱣ ᱫᱟᱲᱮᱭᱟᱯᱮ ᱠᱟᱱᱟ᱾ ᱟᱨᱦᱚᱸ ᱤᱱᱟᱹ ᱯᱚᱨᱮ ᱱᱟᱦᱟᱜ ᱱᱮᱠᱥᱴ ᱵᱷᱤᱰᱤᱭᱳ ᱠᱚ ᱱᱟᱦᱟᱜ ᱤᱧ ᱟᱹᱜᱩᱭᱟ, ᱩᱱ ᱥᱚᱢᱚᱭ ᱱᱟᱦᱟᱜ ᱟᱨᱦᱚᱸ ᱩᱱᱠᱩ ᱜᱤᱫᱽᱨᱟᱹ ᱠᱚᱣᱟᱜ ᱤᱱᱴᱟᱨᱵᱷᱤᱭᱩ ᱠᱚᱧ ᱫᱮᱠᱷᱟᱣ ᱟᱯᱮᱭᱟ ᱦᱟᱸᱜ, ᱚᱠᱚᱭ ᱠᱚ ᱚᱠᱟ ᱠᱚᱨᱮ ᱠᱷᱚᱱ ᱠᱚ ᱦᱮᱡ ᱟᱠᱟᱱᱟ, ᱩᱱᱠᱩ ᱠᱚᱲᱟ ᱜᱤᱫᱽᱨᱟᱹ ᱠᱚ ᱟᱨ ᱠᱩᱲᱤ ᱜᱤᱫᱽᱨᱟᱹ ᱠᱚ ᱡᱟᱦᱟᱸᱭ ᱠᱚ ᱥᱟᱨᱮᱡ ᱮᱱᱟ᱾ ᱛᱚ ᱫᱮᱵᱮᱱ ᱥᱟᱨ ᱛᱟᱹᱠᱤᱱ ᱚᱠᱟ ᱞᱮᱠᱟᱱ ᱰᱮᱱᱥ ᱠᱚ, ᱚᱠᱟ ᱞᱮᱠᱟ ᱟᱞᱮ ᱥᱟᱞᱟᱜ ᱠᱤᱱ, ᱢᱟᱱᱮ ᱟᱞᱮ ᱰᱮᱱᱥ ᱠᱤᱱ ᱞᱟᱹᱭ ᱟᱞᱮ ᱠᱟᱱᱟ, ᱚᱠᱟ ᱞᱮᱠᱟ ᱵᱤᱴ ᱠᱚ, ᱚᱠᱟ ᱞᱮᱠᱟ ᱯᱨᱮᱠᱴᱤᱥ ᱥᱚᱢᱚᱭ ᱨᱮᱱᱟᱜ ᱵᱷᱤᱰᱤᱭᱳ ᱠᱟᱹᱡ ᱧᱮᱞ ᱧᱚᱜ ᱞᱮᱜᱮ᱾ ᱛᱚᱵᱮ ᱴᱷᱤᱠ ᱜᱮᱭᱟ, ᱥᱴᱟᱨᱴ ᱧᱚᱜ ᱠᱟᱜ ᱞᱮᱜᱮ ᱵᱚᱱ ᱚᱱᱟ ᱵᱷᱤᱰᱤᱭᱳ᱾ ᱛᱚ ᱧᱮᱞ ᱠᱮᱫ ᱛᱟᱵᱚᱱᱟ ᱯᱮ ᱚᱱᱟ ᱵᱷᱤᱰᱤᱭᱳ, ᱚᱠᱟ ᱞᱮᱠᱟ ᱫᱮᱵᱮᱱ ᱥᱟᱨ ᱛᱟᱹᱠᱤᱱ ᱰᱮᱱᱥ ᱟᱞᱮ ᱠᱤᱱ ᱥᱮᱬᱟ ᱟᱞᱮ ᱠᱟᱱᱟ᱾ ᱟᱹᱰᱤ ᱡᱷᱟᱠᱟᱥ ᱵᱩᱡᱷᱟᱹᱜ ᱠᱟᱱᱟ ᱚᱱᱟ ᱰᱮᱱᱥ ᱠᱚᱫᱚ᱾ ᱛᱚ ᱟᱯᱮ ᱚᱠᱟ ᱞᱮᱠᱟ ᱯᱮ ᱵᱩᱡᱷᱟᱹᱣᱮᱫᱼᱟ, ᱠᱚᱢᱮᱱᱴ ᱧᱚᱜ ᱠᱟᱛᱮ ᱞᱟᱹᱭ ᱛᱟᱵᱚᱱ ᱯᱮ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨᱦᱚᱸ ᱱᱮᱠᱥᱴ ᱵᱷᱤᱰᱤᱭᱳ ᱨᱮ ᱦᱟᱸᱜ ᱵᱚᱱ ᱧᱟᱯᱟᱢᱟ᱾ ᱢᱟ ᱛᱚᱵᱮ ᱥᱟᱱᱟᱢ ᱠᱚ ᱡᱚᱦᱟᱨ᱾